ᱴᱟᱱ ᱠᱩᱨᱩᱴ ᱠᱩᱨᱩᱴ ᱠᱩᱰᱩᱢ ᱰᱩᱢ ᱴᱟᱱ ᱠᱩᱨᱩᱴ ᱠᱩᱨᱩᱴ ᱠᱩᱰᱩᱢ ᱰᱩᱢ ᱴᱟᱱ ᱠᱩᱨᱩᱴ ᱠᱩᱨᱩᱴ ᱠᱩᱰᱩᱢ ᱰᱩᱢ ᱴᱟᱱ ᱠᱩᱨᱩᱴ ᱠᱩᱰᱟᱱ ᱠᱩᱨᱩᱴ ᱴᱟᱠᱩᱨ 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 ᱴᱟᱠ ᱰᱟᱝᱜᱤ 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 ᱰᱩᱢ᱾ ᱪᱮᱫ ᱮᱢ ᱦᱚᱦᱚᱣᱟᱫᱤᱧ ᱛᱮ? ᱮ ᱴᱮᱢᱵᱚ᱾ ᱦᱮᱸ᱾ ᱯᱷᱳᱱ ᱠᱟᱹᱡ ᱫᱮᱥᱮ ᱛᱟᱢ᱾ ᱯᱷᱳᱱ? ᱦᱳᱭ᱾ ᱯᱷᱳᱱ ᱮᱢ ᱤᱫᱤᱭᱟ? ᱦᱳᱭ, ᱠᱟᱹᱴᱤᱡ ᱛᱟᱞᱟᱝ ᱧᱮᱞ ᱛᱟᱢᱟ᱾ ᱪᱮᱫ ᱮᱢ ᱧᱮᱞ ᱛᱮ? ᱵᱷᱤᱰᱤᱭᱳ᱾ ᱵᱷᱤᱰᱤᱭᱳᱢ ᱧᱮᱞᱟ? ᱦᱮᱸ᱾ ᱵᱮᱴᱨᱤ ᱟᱞᱚᱢ ᱪᱟᱵᱟᱭ ᱛᱤᱧᱟ, ᱦᱮᱸ? ᱵᱟᱝᱟ, ᱵᱟᱹᱧ ᱪᱟᱵᱟᱭ ᱛᱟᱢᱟ᱾ ᱦᱮᱸ? ᱩᱦᱩᱸ᱾ ᱟᱞᱚᱢ ᱪᱟᱵᱟᱭ ᱛᱤᱧᱟ᱾ ᱵᱟᱝᱟ, ᱫᱮᱥᱮ᱾ ᱟᱨ ᱜᱟᱯᱟᱢ ᱦᱤᱡᱩᱜᱼᱟ ᱥᱮ ᱧᱮᱯᱮᱞᱚᱜ? ᱦᱚᱸᱧ ᱦᱤᱡᱩᱜᱼᱟ᱾ ᱦᱮᱸ? ᱦᱩᱸ᱾ ᱥᱟᱹᱨᱤ? ᱦᱳᱭ᱾ ᱜᱟᱯᱟᱢ ᱦᱤᱡᱩᱜ ᱠᱷᱟᱱ ᱫᱚ ᱧᱮᱯᱮᱞᱚᱜ, ᱦᱩᱸ᱾ ᱯᱷᱳᱱᱤᱧ ᱮᱢᱟᱢᱟ᱾ ᱟᱨ ᱵᱟᱠᱷᱟᱡ ᱫᱚ ᱧᱮᱞ ᱦᱚᱸ ᱵᱟᱹᱧ ᱧᱮᱞ ᱦᱚᱪᱚ ᱟᱢᱟ ᱵᱷᱤᱰᱤᱭᱳ᱾ ᱵᱟᱝᱟ, ᱫᱮᱥᱮ ᱮᱢᱟᱹᱧ ᱢᱮ ᱫᱮ᱾ ᱦᱤᱡᱩᱜ ᱟᱢ ᱛᱚ ᱜᱟᱯᱟ ᱧᱮᱯᱮᱞᱚᱜ? ᱦᱩᱸ, ᱦᱮᱸ? ᱦᱩᱸ, ᱦᱩᱸ᱾ ᱜᱟᱯᱟ, ᱦᱮᱸ? ᱦᱮᱸ, ᱛᱮᱦᱮᱧ ᱦᱮᱡ ᱠᱟᱱ ᱫᱚ᱾ ᱚᱱᱟ ᱵᱟᱹᱫᱽ ᱫᱷᱟᱨᱮ ᱥᱮᱫ, ᱦᱮᱸ᱾ ᱦᱳᱭ᱾ ᱛᱮᱦᱮᱧ ᱫᱚ ᱯᱷᱳᱱᱮᱢ ᱧᱮᱞ ᱫᱚ, ᱤᱧ ᱫᱚᱧ ᱠᱷᱮᱲᱚᱭᱮᱜᱼᱟ ᱱᱩᱠᱩ ᱜᱤᱫᱽᱨᱟᱹ ᱥᱟᱞᱟᱜ᱾ ᱵᱟᱝ ᱪᱟᱞᱟᱜ ᱥᱟᱱᱟᱧᱟ ᱥᱮ᱾ ᱦᱮᱸ᱾ ᱫᱮᱥᱮ, ᱫᱮᱥᱮ, ᱯᱷᱳᱱ ᱛᱟᱢ ᱫᱚ᱾ 10 ᱴᱟᱠᱟ ᱛᱮᱞᱮ ᱮᱱᱴᱨᱤ ᱠᱟᱜᱼᱟ᱾ 10 ᱴᱟᱠᱟ ᱛᱮ? ᱵᱤᱥᱠᱩᱴ ᱯᱮᱠᱮᱴ ᱵᱟᱨᱭᱟ ᱦᱩᱭᱩᱜ ᱛᱟᱞᱮᱭᱟ᱾ ᱤᱧ ᱦᱚᱸ ᱢᱮᱥᱟ ᱠᱟᱜ ᱢᱮ, ᱤᱧ ᱦᱚᱸ᱾ ᱚᱱᱮ ᱧᱮᱞ ᱢᱮ, ᱦᱮᱸ? ᱧᱮᱞ ᱛᱟᱢᱟᱹᱧ᱾ ᱵᱮᱴᱨᱤ ᱟᱞᱚᱢ ᱪᱟᱵᱟᱭᱟ, ᱦᱮᱸ? ᱵᱟᱝ, ᱵᱟᱝ᱾ ᱫᱷᱤᱱᱟᱹᱝ ᱟᱨᱦᱚᱸ ᱯᱷᱤᱞᱢ ᱦᱟᱸᱜ ᱤᱧ ᱧᱮᱞᱟ᱾ ᱦᱳᱭ, ᱦᱳᱭ᱾ ᱪᱮᱫ ᱯᱷᱤᱞᱢ? ᱟᱨᱦᱚᱸ ᱟᱞᱵᱟᱢ ᱵᱷᱤᱰᱤᱭᱳ ᱠᱚ ᱨᱤᱞᱤᱡᱽ ᱟᱠᱟᱱᱟ᱾ ᱦᱮᱸ᱾ ᱟᱨ ᱠᱚᱢᱮᱰᱤ ᱠᱚ ᱦᱟᱸᱜ ᱤᱧ ᱧᱮᱞᱟ᱾ ᱟᱪᱪᱷᱟ, ᱴᱷᱤᱠ ᱜᱮᱭᱟ᱾ ᱚᱱᱟ ᱤᱧ ᱠᱚ ᱪᱟᱞᱟᱜ ᱠᱟᱹᱱᱟᱹᱧ, ᱦᱳᱭ᱾ ᱦᱳᱭ᱾ ᱴᱷᱤᱠ ᱜᱮᱭᱟ, ᱜᱟᱯᱟ ᱧᱮᱯᱮᱞ ᱦᱤᱡᱩᱜ ᱢᱮ ᱦᱟᱸᱜ, ᱦᱮᱸ? ᱱᱤᱦᱟᱹᱛᱤ, ᱱᱤᱦᱟᱹᱛᱤ᱾ ᱦᱳᱭ ᱛᱚᱵᱮ᱾ ᱢᱟ, ᱴᱷᱮᱞᱟᱣ ᱛᱤᱧ ᱢᱮᱥᱮ᱾ ᱵᱟᱢ ᱴᱷᱮᱞᱟᱣ ᱫᱟᱲᱮᱭᱟᱜ ᱠᱟᱱᱟ᱾ ᱟᱫᱚ ᱥᱮᱱᱚᱜ ᱢᱮ᱾ ᱦᱮᱞᱳ᱾ ᱮ ᱜᱚ, ᱪᱮᱫ ᱮᱢ ᱪᱤᱠᱟᱹᱭᱮᱫ ᱛᱮ? ᱚ ᱟᱪᱪᱷᱟ, ᱨᱩᱢ ᱨᱮᱜᱮ ᱢᱮᱱᱟᱢᱟ? ᱰᱤᱭᱩᱴᱤ ᱫᱚ ᱪᱟᱵᱟᱭᱮᱱ ᱛᱟᱢᱟ? ᱚ ᱦᱚᱸ᱾ ᱩᱱᱤ ᱴᱮᱢᱵᱚ ᱯᱷᱳᱱᱤᱧ ᱠᱚᱭ ᱠᱟᱫᱮ ᱛᱮ ᱩᱱᱤᱭᱟᱜ ᱛᱤᱧ ᱯᱷᱳᱱ ᱵᱟᱲᱟᱭᱮᱜᱼᱟ᱾ ᱟᱢ ᱢᱟ ᱯᱷᱳᱱ ᱦᱚᱸ ᱵᱟᱢ ᱵᱟᱹᱜᱤ ᱦᱚᱴᱚᱣᱟᱜᱼᱟ ᱟᱨ ᱠᱤᱨᱤᱧ ᱦᱚᱸ ᱵᱟᱢ ᱠᱤᱨᱤᱧ ᱦᱚᱴᱚᱣᱟᱹᱧᱟ᱾ ᱟᱨ ᱟᱸᱡᱚᱢ ᱢᱮᱥᱮ, ᱱᱤᱭᱟᱹ ᱫᱚᱠᱷᱟᱢ ᱦᱮᱡ ᱞᱮᱱᱠᱷᱟᱱ ᱫᱚ ᱤᱫᱤ ᱛᱚᱨᱟᱧ ᱢᱮ ᱟᱢ ᱥᱟᱶᱛᱮ᱾ ᱱᱚᱰᱮ ᱮᱠᱞᱟ ᱚᱲᱟᱜ ᱨᱮᱢ ᱵᱟᱹᱜᱤ ᱠᱟᱣᱫᱤᱧᱟ ᱢᱟᱥᱮ᱾ ᱦᱳᱭ᱾ ᱢᱟ ᱵᱟᱹᱨᱱᱤ ᱵᱟᱹᱨᱱᱤ ᱦᱤᱡᱩᱜ ᱢᱮ, ᱦᱳᱭ ᱥᱮ, ᱨᱟᱡᱽᱜᱷᱟᱴ ᱵᱟᱹᱨᱱᱤ᱾ ᱦᱳᱭ, ᱟᱫᱚ ᱵᱟᱱᱟ ᱦᱚᱲ ᱢᱤᱫ ᱛᱮᱞᱟᱝ ᱪᱟᱞᱟᱜᱼᱟ᱾ ᱤᱧ ᱦᱚᱸ ᱤᱫᱤ ᱛᱚᱨᱟᱧ ᱢᱮ, ᱟᱢ ᱥᱟᱞᱟᱜ ᱜᱤᱧ ᱛᱟᱦᱮᱱᱟ ᱤᱧ ᱫᱚ᱾ ᱮᱠᱞᱟ ᱫᱚ ᱵᱟᱹᱧ ᱛᱟᱦᱮᱱᱟ ᱤᱧ ᱫᱚ, ᱢᱟᱴᱷᱩᱜ ᱢᱮ᱾ ᱦᱳᱭ᱾ ᱦᱚᱸ, ᱚᱱᱛᱮ ᱨᱮᱠᱚ ᱠᱷᱮᱲᱚ ᱡᱚᱝᱟᱜ ᱠᱟᱱᱟ ᱩᱱᱠᱩ ᱴᱮᱢᱚᱜ ᱛᱟᱠᱚ ᱫᱚ᱾ ᱤᱧ ᱱᱚᱛᱮ ᱯᱷᱳᱱᱤᱧ ᱠᱚᱭᱚᱜ ᱠᱮᱫᱮ ᱛᱮ ᱱᱚᱛᱮ ᱛᱟᱞᱮ ᱵᱩᱴᱟᱹ ᱥᱮᱫ ᱨᱤᱧ ᱜᱟᱞᱢᱟᱨᱟᱣᱮᱫᱼᱟ᱾ ᱦᱳᱭ᱾ ᱮ ᱦᱤᱞᱤ! ᱴᱮᱢᱚᱜ ᱥᱮᱴᱮᱨ ᱮᱱᱟᱢ ᱵᱟ? ᱟᱫᱚ ᱠᱷᱮᱲᱚ ᱦᱩᱭ ᱠᱮᱜᱼᱟ ᱞᱮ, ᱜᱤᱫᱽᱨᱟᱹ ᱠᱚᱠᱚ ᱩᱴᱷᱟᱹᱣ ᱪᱟᱵᱟᱭᱮᱱᱟ, ᱟᱫᱚ ᱯᱷᱳᱱ ᱫᱮ, ᱧᱮᱞᱮᱫ ᱜᱮᱭᱟᱢ? ᱦᱳᱭ᱾ ᱦᱳᱭ, ᱵᱟ ᱪᱮᱛᱟ ᱟᱹᱰᱤ ᱪᱚᱨᱚᱠᱟ ᱪᱟᱹᱞᱩ ᱟᱠᱟᱱᱟ ᱥᱤᱱ ᱥᱮ᱾ ᱧᱮᱞᱮᱫ ᱛᱟᱦᱮᱸ ᱟᱢ ᱥᱮᱢ ᱨᱚᱯᱚᱲ ᱠᱟᱱ ᱛᱟᱦᱮᱸᱫ? ᱵᱟᱝᱟ, ᱵᱟᱝᱟ, ᱵᱟᱹᱧ ᱨᱚᱯᱚᱲ ᱠᱟᱱ ᱟᱫᱚ ᱛᱟᱦᱮᱸᱫ᱾ ᱱᱚᱛᱮ ᱠᱷᱚᱱᱮᱢ ᱜᱚᱦᱚᱲ ᱟᱹᱜᱩ ᱠᱮᱫ ᱫᱚ᱾ ᱚᱱᱟ ᱥᱮᱨᱮᱧ ᱢᱤᱫᱴᱤᱡ ᱟᱸᱡᱚᱢᱮᱫ ᱛᱟᱦᱮᱸᱫ᱾ ᱚ, ᱥᱮᱨᱮᱧ ᱵᱟ᱾ ᱦᱮᱸ᱾ ᱚᱱᱟ ᱪᱮᱫ ᱱᱚᱝᱠᱟ ᱛᱮᱢᱟ ᱵᱮᱥ ᱵᱟᱝ ᱟᱸᱡᱚᱢᱚᱜᱼᱟ᱾ ᱦᱮᱸ᱾ ᱥᱩᱨ ᱱᱟᱰᱮᱢ ᱵᱷᱤᱲᱟᱹᱣ ᱞᱮᱜᱼᱟ᱾ ᱦᱳᱭ, ᱵᱷᱤᱲᱟᱹᱣ ᱞᱮᱱᱟᱧ ᱧᱮᱞᱚᱜᱼᱟ᱾ ᱚ, ᱥᱮᱨᱮᱧᱮᱢ ᱤᱭᱟᱹᱭᱮᱫ ᱛᱟᱦᱮᱸᱫ᱾ ᱫᱮ, ᱤᱱᱟᱹᱜ ᱜᱮ᱾ ᱤᱱᱟᱹᱜ ᱜᱮ? ᱦᱳᱭ᱾ ᱦᱟᱯᱮ ᱥᱮ ᱟᱨ ᱠᱟᱹᱴᱤᱡ ᱧᱮᱞ ᱦᱚᱪᱚᱧ ᱢᱮ᱾ ᱵᱟᱝᱟ, ᱦᱤᱞᱤ, ᱦᱤᱞᱤ᱾ ᱫᱮ, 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 ᱚᱲᱟᱜ ᱤᱧ ᱥᱮᱱᱚᱜᱼᱟ᱾ ᱜᱟᱯᱟ ᱞᱟᱝ ᱧᱮᱯᱮᱞᱟ, ᱜᱟᱯᱟ, ᱜᱟᱯᱟ᱾ ᱜᱟᱯᱟ ᱢᱟᱞᱟᱝ ᱧᱮᱯᱮᱞ ᱜᱮ᱾ ᱦᱳᱭ᱾ ᱦᱟᱯᱮ ᱥᱮ ᱟᱨ ᱠᱟᱹᱴᱤᱡ ᱛᱟᱞᱟᱝ ᱠᱷᱮᱲᱚ ᱛᱟᱞᱟᱝ ᱛᱮ᱾ ᱵᱟᱝᱟ ᱦᱤᱞᱤ, ᱠᱟᱛᱷᱟ ᱜᱮ ᱵᱟᱢ ᱵᱩᱡᱷᱟᱹᱣᱮᱜᱼᱟ ᱟᱢ ᱢᱟ᱾ ᱱᱚᱜᱼᱚᱭ ᱱᱚᱝᱠᱟ ᱤᱧ ᱞᱟᱹᱭ ᱠᱟᱜ ᱢᱮᱭᱟ, ᱜᱟᱯᱟ ᱞᱟᱝ ᱧᱮᱯᱮᱞᱟ, ᱟᱨ ᱵᱟᱢ ᱧᱮᱯᱮᱞ ᱟᱠᱟᱱ ᱠᱷᱟᱱ ᱤᱧ ᱫᱤᱱ ᱜᱤᱧ ᱮᱢᱟᱢᱟ ᱯᱷᱳᱱ, ᱫᱤᱱ ᱜᱮ᱾ ᱦᱳᱭ ᱭᱟ ᱴᱮᱢᱵᱚ, ᱟᱢ ᱫᱚ ᱚᱱᱮ ᱚᱱᱠᱟ ᱠᱷᱟᱹᱞᱤᱢ ᱨᱮᱡ ᱤᱫᱤᱧ ᱠᱟᱱᱟ᱾ ᱨᱮᱡ ᱤᱫᱤ ᱫᱚ ᱵᱟᱝᱟ, ᱢᱤᱫᱴᱟᱝ ᱵᱟᱠᱷᱟᱡ ᱱᱚᱝᱠᱟ ᱢᱤᱫᱴᱟᱝ ᱞᱟᱝ ᱠᱟᱹᱢᱤ᱾ ᱦᱮᱸ? ᱛᱮᱦᱮᱧ ᱟᱢ ᱫᱚᱦᱚᱭ ᱢᱮ ᱵᱟᱠᱷᱟᱡ ᱫᱚ᱾ ᱤᱧ ᱴᱷᱮᱱ? ᱦᱳᱭ᱾ ᱟᱪᱪᱷᱟ, ᱴᱷᱤᱠ ᱜᱮᱭᱟ᱾ ᱦᱳᱭ ᱱᱟ, ᱦᱮᱸ? ᱟᱹᱰᱤ, ᱟᱹᱰᱤ ᱱᱟᱯᱟᱭ ᱴᱮᱢᱵᱚ᱾ ᱜᱟᱯᱟ ᱦᱤᱞᱤ᱾ ᱦᱮᱸ᱾ ᱜᱟᱯᱟ, ᱦᱮᱸ? ᱦᱳᱭ᱾ ᱦᱤᱞᱤ, ᱟᱢ ᱫᱚ ᱟᱹᱰᱤ ᱪᱚᱨᱚᱠ ᱦᱤᱞᱤ ᱛᱤᱧ᱾ ᱥᱟᱹᱨᱤ? ᱦᱳᱭ᱾ ᱟᱢ ᱦᱚᱸ ᱟᱹᱰᱤ ᱤᱨᱤᱞ ᱠᱚᱲᱟ, ᱟᱹᱰᱤ ᱪᱚᱨᱚᱠ ᱜᱮ ᱛᱤᱧᱟᱢ᱾ ᱦᱳᱭ ᱛᱚᱵᱮ ᱦᱤᱞᱤ, ᱦᱮᱸ? ᱦᱳᱭ᱾ ᱦᱳᱭ, ᱦᱳᱭ᱾ ᱮ ᱴᱮᱢᱵᱚ᱾ ᱟᱫᱚ ᱵᱚᱛᱚᱨ ᱦᱚᱪᱚ ᱠᱤᱫᱤᱧ ᱫᱚ᱾ ᱵᱚᱛᱚᱨ ᱮᱱᱟ? ᱟᱫᱚ? ᱮ ᱵᱟᱯ ᱨᱮ᱾ ᱱᱟ ᱟᱭᱯᱷᱳᱱ ᱤᱧ ᱟᱹᱜᱩ ᱠᱮᱫ ᱛᱟᱢᱟ᱾ ᱯᱷᱳᱱᱮᱢ ᱟᱹᱜᱩ ᱠᱮᱜᱼᱟ? ᱯᱷᱳᱱᱮᱢ ᱟᱹᱜᱩ ᱠᱮᱜᱼᱟ? ᱢᱟᱥᱮ, ᱢᱟᱥᱮ, ᱢᱟᱥᱮ᱾ ᱪᱮᱫ? ᱯᱷᱳᱱᱮᱢ ᱟᱹᱜᱩ ᱠᱮᱜᱼᱟ ᱵᱟ? ᱟᱨ ᱵᱟ ᱪᱮᱛᱟ? ᱩᱠᱩᱨ ᱵᱟᱝ ᱚᱱᱚᱜ ᱠᱟᱱ ᱫᱚ? ᱪᱟᱨᱡᱽ ᱤᱧ ᱪᱟᱵᱟ ᱠᱟᱜᱼᱟ᱾ ᱪᱟᱨᱡᱽ ᱠᱚᱭ ᱪᱟᱵᱟ ᱠᱮᱜᱼᱟᱭ, ᱥᱟᱵ ᱢᱮ, ᱪᱟᱨᱡᱽ ᱠᱟᱛᱮᱫ ᱤᱢᱟᱹᱧ ᱢᱮ᱾ ᱟᱢ ᱫᱚ ᱠᱷᱟᱹᱞᱤᱢ ᱧᱮᱞᱟ ᱟᱨ ᱵᱷᱤᱰᱤᱭᱳ ᱧᱮᱞ ᱠᱟᱛᱮ ᱡᱚᱛᱚᱢ ᱪᱟᱵᱟᱭ ᱛᱤᱧᱟ᱾ ᱤᱧ ᱡᱮ ᱪᱮᱫ ᱤᱧ ᱪᱤᱠᱟᱹᱭᱟ ᱱᱤᱛᱚᱜ, ᱪᱤᱠᱟᱹᱛᱮ ᱵᱷᱤᱰᱤᱭᱳᱧ ᱧᱮᱞᱟ? ᱱᱤᱛᱚᱜ ᱪᱟᱞᱟᱣ ᱠᱟᱛᱮ ᱪᱟᱨᱡᱽ ᱵᱟᱹᱭᱥᱟᱹᱣ ᱢᱮ, ᱵᱟᱹᱭᱥᱟᱹᱣ ᱠᱟᱛᱮ ᱯᱮᱨᱮᱡᱚᱜᱼᱟ, ᱛᱟᱨᱯᱚᱨᱮ ᱧᱮᱞ ᱢᱮ᱾ ᱦᱚᱞᱟ ᱨᱮᱢ ᱤᱫᱤ ᱠᱟᱜᱼᱟ, ᱢᱤᱫ ᱧᱤᱫᱟᱹᱢ ᱧᱮᱞ ᱠᱟᱜᱼᱟ ᱪᱮᱫ ᱪᱚ᱾ ᱟᱨ ᱵᱟ ᱪᱮᱛᱟ ᱯᱩᱨᱟᱹ ᱢᱤᱫ ᱧᱤᱫᱟᱹ᱾ ᱢᱤᱫ ᱧᱤᱫᱟᱹ ᱥᱮ? ᱦᱮᱸ᱾ ᱡᱟᱹᱯᱤᱫ ᱦᱚᱸ ᱵᱟᱢ ᱡᱟᱹᱯᱤᱫ ᱠᱟᱜᱼᱟ᱾ ᱢᱚᱴᱷᱮ ᱢᱚᱴᱷᱮ ᱵᱟᱹᱧ ᱡᱟᱹᱯᱤᱫ ᱠᱟᱜᱼᱟ᱾ ᱡᱟᱹᱯᱤᱫ ᱦᱚᱸ ᱵᱟᱭ ᱡᱟᱹᱯᱤᱫ ᱠᱟᱜᱼᱟ᱾ ᱦᱚᱸ, ᱡᱟᱦᱟᱸ ᱠᱟᱱ ᱜᱮ᱾ ᱦᱤᱞᱤ᱾ ᱪᱮᱫ ᱮᱢ ᱦᱚᱦᱚᱣᱟᱫᱤᱧ ᱛᱮ? ᱟᱫᱚ ᱯᱷᱳᱱ ᱢᱟ ᱦᱟᱸᱜ ᱤᱧ ᱦᱟᱛᱟᱣᱟ, ᱦᱮᱸ? ᱦᱳᱭ᱾ ᱚᱱᱟ ᱥᱟᱞᱟᱜ ᱛᱮ ᱪᱮᱫ ᱤᱧ ᱢᱮᱱᱮᱫᱼᱟ? ᱦᱮᱸ᱾ ᱟᱫᱚ ᱤᱧ ᱫᱟᱫᱟ ᱢᱟ ᱦᱩᱭᱱᱟ 2 ᱥᱮᱨᱢᱟᱭ ᱪᱟᱞᱟᱣ ᱟᱠᱟᱱᱟᱭ ᱵᱟᱦᱨᱮ ᱫᱤᱥᱚᱢ᱾ ᱦᱮᱸ᱾ ᱦᱮᱸ? ᱦᱳᱭ᱾ 2 ᱥᱮᱨᱢᱟ᱾ ᱚᱱᱟ ᱫᱚ ᱚᱠᱟ ᱪᱮᱱᱱᱟᱭ ᱥᱮᱫ ᱨᱮ ᱢᱮᱱᱟᱭᱟ᱾ ᱦᱳᱭ, ᱟᱫᱚ ᱪᱤᱠᱟᱹᱭᱮᱱᱟ? ᱟᱫᱚ ᱦᱩᱭᱩᱜ ᱠᱟᱱᱟ, ᱟᱫᱚ ᱯᱷᱳᱱ ᱦᱚᱸ ᱵᱟᱭ ᱵᱟᱹᱜᱤ ᱠᱟᱜ᱾ ᱦᱮᱸ? ᱢᱤᱫᱴᱤᱡ ᱜᱮ ᱛᱟᱹᱞᱤᱧᱟ ᱥᱮ ᱯᱷᱳᱱ, ᱦᱳᱭ᱾ ᱤᱫᱤ ᱛᱟᱨᱟ ᱠᱟᱜ ᱟᱢ᱾ ᱮ ᱦᱤᱞᱤ, ᱦᱮᱸ? ᱠᱟᱛᱷᱟᱧ ᱟᱸᱡᱚᱢ ᱠᱟᱜᱼᱟ᱾ ᱪᱮᱫ ᱠᱟᱛᱷᱟ? ᱦᱮᱸ? ᱪᱮᱫ ᱠᱟᱛᱷᱟ? ᱠᱟᱛᱷᱟᱧ ᱟᱸᱡᱚᱢ ᱠᱟᱜᱼᱟ ᱵᱮᱥ ᱴᱷᱤᱠ᱾ ᱪᱮᱫ ᱠᱟᱛᱷᱟ? ᱨᱮᱯᱚᱭ ᱞᱟᱹᱭᱮᱫ ᱛᱟᱦᱮᱸᱜᱼᱟ᱾ ᱪᱮᱫ ᱮ ᱞᱟᱹᱭ ᱠᱮᱜᱼᱟ? ᱤᱧ ᱫᱟᱫᱟ ᱥᱮ? ᱦᱮᱸ᱾ ᱟᱨ ᱢᱤᱫᱴᱟᱝ ᱱᱟᱣᱟ ᱤᱧ ᱦᱤᱞᱤ ᱧᱟᱢ ᱠᱟᱫᱮ᱾ ᱪᱮᱫ ᱠᱟᱛᱷᱟᱢ ᱞᱟᱹᱭᱟ ᱴᱮᱢᱵᱚ ᱱᱚᱣᱟ ᱫᱚ? ᱦᱮᱸ? ᱪᱮᱫ ᱠᱟᱛᱷᱟᱢ ᱞᱟᱹᱭᱟ? ᱥᱟᱹᱨᱤ ᱜᱮ ᱠᱟᱛᱷᱟᱧ ᱟᱸᱡᱚᱢ ᱠᱟᱜᱼᱟ, ᱨᱮᱯᱚᱭ ᱞᱟᱹᱭᱮᱫ ᱛᱟᱦᱮᱸᱜᱼᱟᱭ᱾ ᱵᱟᱝ ᱵᱟᱲᱟ, ᱟᱢ ᱫᱟᱫᱟ ᱠᱚ ᱵᱟᱭ ᱵᱟᱯᱞᱟ ᱟᱠᱟᱱᱟ᱾ ᱵᱟᱝ᱾ ᱤᱧ ᱵᱟᱭ ᱦᱤᱲᱤᱧ ᱫᱟᱲᱮᱭᱟᱹᱧᱟ ᱩᱱᱤ ᱫᱚ᱾ ᱵᱟᱭ ᱦᱤᱲᱤᱧ ᱫᱟᱲᱮᱭᱟᱜᱼᱟ᱾ ᱯᱷᱩᱱ ᱱᱟᱭ ᱴᱷᱩᱱ, ᱵᱟᱢ ᱵᱟᱲᱟᱭᱟ ᱵᱟᱨ ᱥᱮᱨᱢᱟ ᱪᱮᱫ ᱮ ᱪᱤᱠᱟᱹᱭᱮᱫᱼᱟᱭ ᱚᱱᱛᱮ ᱨᱮ, ᱵᱟᱯᱞᱟᱭᱮᱱᱟᱭ ᱥᱮ ᱜᱚᱡ ᱮᱱᱟᱭ ᱥᱮ ᱪᱤᱠᱟᱹᱭᱮᱱᱟᱭ, ᱢᱟᱹᱞᱩᱢ ᱵᱟᱹᱱᱩᱜᱼᱟ᱾ ᱡᱩᱫᱤ ᱡᱤᱣᱤᱫ ᱮ ᱛᱟᱦᱮᱸ ᱠᱚᱜᱼᱟᱭ ᱚᱲᱟᱜ ᱛᱮ ᱦᱮᱡ ᱠᱚᱜᱼᱟᱭ, ᱟᱨ ᱡᱩᱫᱤ ᱵᱟᱭ ᱵᱟᱯᱞᱟ ᱠᱚᱜᱼᱟᱭ ᱛᱚᱵᱮ ᱦᱚᱸᱭ ᱦᱮᱡ ᱠᱚᱜᱼᱟᱭ᱾ ᱛᱚᱵᱮ ᱟᱢ ᱪᱤᱠᱟᱹᱛᱮ ᱮᱠᱞᱟ ᱢᱮᱱᱟᱢᱟ? ᱟᱡ ᱩᱠᱩᱨ ᱩᱭᱦᱟᱹᱨ ᱠᱟᱛᱮ ᱵᱟᱭ ᱦᱤᱡᱩᱜ ᱠᱟᱱᱟ? ᱩᱱᱤ ᱫᱚ ᱩᱭᱦᱟᱹᱨᱤᱧ ᱠᱟᱱ ᱜᱮ, ᱦᱮᱡ ᱜᱮᱥᱮ ᱵᱟᱭ ᱦᱤᱡᱩᱜ ᱠᱟᱱᱟ, ᱯᱩᱭᱥᱟᱹ ᱟᱹᱞᱤᱧ ᱠᱟᱱᱟᱭ ᱰᱷᱮᱨ ᱧᱚᱜ᱾ ᱵᱟᱹᱧ ᱯᱟᱹᱛᱭᱟᱹᱜᱼᱟ ᱯᱩᱭᱥᱟᱹ, 1 ᱴᱟᱠᱟ ᱦᱚᱸ ᱛᱚ ᱛᱮᱦᱮᱧ ᱫᱷᱟᱹᱵᱤᱡ ᱟᱹᱣᱨᱤ ᱵᱷᱮᱡᱟ ᱟᱢᱟᱭ᱾ ᱟᱫᱚ ᱟᱢᱮᱢ ᱵᱩᱡᱷᱟᱹᱣ ᱵᱟᱲᱟᱭᱮᱫ ᱛᱤᱧ ᱫᱚ ᱩᱱᱤ ᱟᱢ ᱫᱟᱫᱟ ᱫᱚ ᱪᱮᱫ? ᱚᱱᱟ ᱠᱷᱟᱹᱛᱤᱨᱤᱧ ᱞᱟᱹᱭᱮᱫᱼᱟ, ᱦᱤᱞᱤ, ᱦᱮᱸ᱾ ᱟᱫᱚ ᱠᱷᱟᱨᱟᱯ ᱵᱟᱢ ᱢᱚᱱᱮ ᱠᱷᱟᱱ, ᱦᱮᱸ, ᱤᱧ ᱫᱟᱫᱟ ᱢᱟ ᱵᱟᱹᱱᱩᱜ ᱮᱭᱟ᱾ ᱟᱫᱚ ᱡᱟᱦᱟᱸ ᱞᱮᱠᱟ ᱛᱮᱧᱟᱝ ᱵᱟᱠᱷᱨᱟ ᱥᱟᱞᱤ ᱚᱫᱷᱟ ᱜᱷᱚᱨ ᱵᱟᱞᱤ, ᱦᱳᱭ᱾ ᱚᱱᱠᱟ ᱜᱮ ᱦᱤᱞᱤ ᱵᱟᱠᱷᱨᱟ ᱮᱨᱮᱞ ᱠᱚᱲᱟ ᱚᱫᱷᱟ ᱟᱡ ᱡᱟᱢᱟᱭ᱾ ᱚᱫᱷᱟ ᱟᱡ ᱡᱟᱢᱟᱭ? ᱟᱫᱷᱟ ᱟᱡ ᱡᱟᱢᱟᱭ, ᱵᱩᱡᱷᱟᱹᱣ᱾ ᱚᱱᱟ ᱫᱚ ᱚᱠᱟ ᱞᱮᱠᱟᱢ ᱞᱟᱹᱭᱟ? ᱢᱮᱱᱫᱚ, ᱤᱧ ᱫᱟᱫᱟ ᱵᱟᱹᱱᱩᱜ ᱮᱭᱟ, ᱟᱫᱚ ᱤᱧ ᱨᱮᱦᱚᱸ ᱟᱢᱟᱜ ᱫᱩᱠ ᱠᱚᱧ ᱧᱮᱞ ᱛᱟᱢᱟ᱾ ᱟᱫᱚ ᱪᱮᱫ ᱮᱢ ᱪᱤᱠᱟᱹᱭᱟ ᱴᱮᱢᱵᱚ? ᱦᱮᱸ? ᱪᱮᱫ ᱮᱢ ᱪᱤᱠᱟᱹᱭᱟ ᱚᱱᱟ ᱫᱚ? ᱦᱤᱞᱤ, ᱟᱫᱚ ᱫᱟᱫᱟ ᱵᱟᱹᱱᱩᱜ ᱫᱚ᱾ ᱟᱢ ᱫᱟᱫᱟ ᱵᱟᱹᱱᱩᱜ ᱮᱭᱟ ᱵᱟ? ᱦᱮᱸ? ᱞᱟᱹᱭᱮᱫ ᱟᱢ ᱵᱟᱹᱱᱩᱜ ᱮᱭᱟ, ᱦᱮᱸ? ᱯᱷᱳᱱ ᱠᱚᱱᱴᱟᱠᱴ ᱪᱮᱫ ᱦᱚᱸ ᱵᱟᱹᱱᱩᱜ ᱛᱟᱭᱟ? ᱦᱳᱭ᱾ ᱱᱚᱣᱟ ᱯᱷᱳᱱ ᱫᱤᱱ ᱜᱮᱢ ᱤᱫᱤᱭᱮᱫ ᱛᱟᱢᱟ? ᱦᱮᱸ᱾ ᱤᱧ ᱫᱚ ᱵᱷᱤᱰᱤᱭᱳ ᱧᱮᱞᱮᱫ ᱛᱮ? ᱟᱫᱚ? ᱟᱢ ᱫᱟᱫᱟ ᱥᱟᱞᱟᱜ ᱤᱧ ᱨᱚᱯᱚᱲ ᱠᱟᱱᱟ᱾ ᱵᱷᱟᱹᱨᱤ ᱱᱟᱰᱮ ᱫᱩᱞᱟᱹᱲ ᱵᱟᱠᱷᱨᱟ ᱦᱤᱡᱩᱜ ᱠᱟᱱᱟ ᱤᱧ ᱥᱟᱞᱟᱜ᱾ ᱦᱟᱯᱮ, ᱦᱟᱯᱮ, ᱫᱩᱥᱨᱟᱹ ᱞᱟᱹᱭ ᱢᱮ᱾ ᱫᱤᱱ ᱯᱷᱳᱱᱤᱧ ᱤᱫᱤᱭᱮᱫ ᱛᱟᱢᱟ, ᱦᱮᱸ᱾ ᱵᱷᱤᱰᱤᱭᱳ ᱫᱚ ᱵᱟᱹᱧ ᱧᱮᱞᱮᱜᱼᱟ᱾ ᱛᱚᱵᱮ? ᱟᱢ ᱫᱟᱫᱟ ᱥᱟᱞᱟᱜ ᱢᱤᱫ ᱧᱤᱫᱟᱹᱧ ᱨᱚᱯᱚᱲ ᱠᱟᱱᱟ᱾ ᱤᱧ ᱫᱟᱫᱟ ᱥᱟᱞᱟᱜ ᱢᱤᱫ ᱧᱤᱫᱟᱹᱢ ᱨᱚᱯᱚᱲ? ᱛᱮᱦᱮᱧ ᱧᱤᱫᱟᱹ ᱦᱚᱸ ᱢᱤᱫ ᱧᱤᱫᱟᱹᱧ ᱨᱚᱯᱚᱲ ᱠᱟᱱ ᱛᱮ ᱪᱟᱨᱡᱽ ᱯᱩᱨᱟᱹᱧ ᱪᱟᱵᱟ ᱟᱠᱟᱫ ᱛᱟᱢᱟ᱾ ᱮ ᱦᱮ, ᱢᱮᱱᱫᱚ ᱩᱱᱤ ᱨᱟᱹᱜᱤᱧ ᱫᱚ᱾ ᱟᱨ ᱵᱟ ᱥᱮᱛᱟ᱾ ᱨᱚᱯᱚᱲ ᱠᱟᱱᱟ᱾ ᱜᱟᱯᱟ ᱢᱮᱭᱟᱝ ᱠᱷᱟᱱ ᱜᱮ ᱦᱤᱡᱩᱜ ᱠᱟᱱᱟ, ᱚᱠᱟ ᱞᱮᱠᱟᱢ ᱥᱮᱴᱮᱨᱚᱜᱼᱟ᱾ ᱟᱨ ᱞᱟᱹᱭ ᱢᱤᱭᱟᱹᱧ ᱦᱟᱸᱜ, ᱢᱮᱛᱟᱢᱟᱹᱧ ᱴᱮᱢᱵᱚ ᱫᱚ ᱟᱹᱰᱤ ᱵᱚᱫᱢᱟᱥ ᱪᱟᱵᱟᱭᱮᱱᱟ, ᱟᱨ ᱱᱚᱝᱠᱟ ᱱᱚᱝᱠᱟᱭ ᱞᱟᱹᱭ ᱠᱟᱱᱟ᱾ ᱵᱟᱝᱟ, ᱵᱟᱝᱟ, ᱦᱮᱸ, ᱦᱮᱸ, ᱪᱮᱫ? ᱦᱮᱸ᱾ ᱞᱟᱹᱭ ᱢᱤᱭᱟᱹᱧ ᱚᱠᱟ ᱞᱮᱠᱟᱢ ᱵᱩᱡᱷᱟᱹᱣ ᱠᱮᱫᱟ? ᱟᱸᱡᱚᱢ, ᱟᱹᱛᱩ ᱥᱟᱹᱜᱟᱹᱭ ᱠᱷᱟᱱᱴᱟᱲ ᱵᱟᱦᱟ, ᱵᱩᱡᱷᱟᱹᱣ? ᱦᱮᱸ᱾ ᱦᱮᱸ, ᱪᱮᱯᱮᱡ ᱥᱟᱱᱟᱧᱟ ᱢᱩᱨᱩᱫ ᱵᱟᱦᱟ, ᱵᱩᱡᱷᱟᱹᱣ? ᱢᱩᱨᱩᱫ ᱵᱟᱦᱟ᱾ ᱦᱮᱸ, ᱟᱫᱚ ᱚᱱᱟ ᱠᱟᱛᱷᱟ ᱦᱩᱭᱩᱜ ᱠᱟᱱᱟ, ᱟᱵᱚ ᱫᱚ ᱟᱹᱛᱩ ᱥᱟᱹᱜᱟᱹᱭ ᱦᱤᱞᱤ ᱠᱟᱱᱟᱢ, ᱦᱮᱸ? ᱟᱫᱚ ᱛᱷᱩᱛᱤ ᱰᱤᱸᱜᱚᱨ ᱛᱤᱧ ᱞᱟᱹᱭ ᱜᱚᱫ ᱠᱮᱜᱼᱟ, ᱛᱷᱩᱛᱤ ᱰᱤᱸᱜᱚᱨ, ᱞᱟᱹᱭ ᱯᱟᱨᱚᱢ ᱠᱮᱜᱼᱟᱹᱧ, ᱦᱮᱸ᱾ ᱟᱯᱮ, ᱯᱷᱳᱱ ᱢᱟᱧ ᱮᱢ ᱠᱟᱜ ᱢᱮ ᱫᱚ, ᱯᱷᱳᱱ ᱢᱟᱧ ᱮᱢ ᱠᱟᱜ ᱢᱮ ᱫᱚ, ᱞᱟᱹᱭ ᱛᱮᱫ ᱟᱞᱚᱢ ᱞᱟᱹᱭᱟᱹᱧᱟ᱾ ᱞᱟᱹᱭ ᱢᱤᱭᱟᱹᱧ᱾ ᱦᱮᱸ? ᱞᱟᱹᱭ ᱢᱤᱭᱟᱹᱧ, ᱚᱠᱟ ᱯᱩᱨᱟᱹᱢ ᱞᱟᱹᱭ ᱩᱛᱟᱹᱨ? ᱟᱨ ᱵᱟᱪᱮᱛᱟ᱾ ᱛᱮᱦᱮᱧ ᱜᱮ ᱛᱚᱵᱮ, ᱛᱮᱦᱮᱧ ᱜᱮ ᱛᱚᱵᱮ, ᱟᱹᱛᱩ ᱵᱟᱹᱜᱤ ᱠᱟᱛᱮ ᱤᱧ ᱫᱟᱹᱲᱟ᱾ ᱮ, ᱯᱷᱳᱱ, ᱯᱷᱳᱱ ᱤᱫᱤ ᱠᱟᱜ, ᱯᱷᱳᱱ᱾ ᱟᱞᱚᱢ ᱞᱟᱹᱭᱟᱹᱧᱟ, ᱩᱱᱤ ᱢᱟᱲᱟᱝ ᱫᱷᱟᱣ ᱮ ᱛᱷᱟᱯᱟ ᱞᱤᱫᱤᱧᱟ, ᱯᱮ ᱫᱤᱱ ᱯᱚᱨᱮᱧ ᱵᱮᱨᱮᱫ ᱟᱠᱟᱱᱟ᱾ ᱟᱨ ᱵᱟᱝ ᱵᱩᱡᱷᱟᱹᱣ? ᱟᱞᱚᱢ ᱞᱟᱹᱭᱟᱹᱧᱟ, ᱟᱞᱚᱢ ᱞᱟᱹᱭᱟᱹᱧᱟ᱾ ᱪᱟᱞᱟᱜ ᱢᱮ ᱫᱩ᱾ ᱚᱠᱟᱨᱮ ᱦᱮᱡ ᱮᱱᱟ ᱫᱟᱹᱭ ᱥᱟᱞᱟᱜ, ᱫᱟᱹᱭ ᱥᱚᱢᱟᱱ ᱦᱚᱲ ᱦᱩᱭᱩᱜᱼᱟ, ᱟᱡ ᱠᱷᱟᱹᱞᱤ ᱦᱮᱡ ᱮᱱᱟ ᱫᱩᱞᱟᱹᱲ ᱠᱟᱛᱷᱟ ᱞᱟᱹᱭᱟᱹᱧ ᱠᱟᱱᱟ᱾ ᱮᱢᱟ ᱢᱟᱞᱟ ᱦᱟᱸᱜ ᱴᱮᱢᱵᱚᱜ ᱠᱟᱱᱟ᱾